ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱮᱦᱮᱧ ᱱᱚᱣᱟ ᱵᱞᱚᱜᱥ ᱵᱷᱤᱰᱤᱭᱳ ᱨᱮ ᱟᱹᱰᱤ ᱵᱮᱥ, ᱟᱹᱰᱤ ᱱᱟᱯᱟᱭ ᱡᱟᱭᱜᱟ ᱥᱮ ᱮᱱᱛᱮ ᱱᱚᱛᱮᱱᱟᱜ ᱢᱳᱥᱚᱢᱤᱧ ᱩᱫᱩᱜ ᱟᱵᱚᱱ ᱠᱟᱱᱟ᱾ ᱟᱨ ᱜᱟᱛᱮ ᱠᱚ, ᱛᱮᱦᱮᱧ ᱡᱚᱠᱷᱚᱱ ᱯᱟᱭᱨᱟ ᱞᱟᱹᱜᱤᱫ ᱤᱧ ᱦᱤᱡᱩᱜ ᱠᱟᱱ ᱛᱟᱦᱮᱱᱟ ᱚᱡᱮ ᱛᱮ, ᱛᱚ ᱦᱤᱡᱩᱜ ᱚᱠᱛᱚ ᱢᱤᱫᱴᱮᱡ ᱪᱮᱬᱮᱧ ᱧᱟᱢ ᱠᱮᱫᱮᱭᱟ᱾ ᱩᱱᱤ ᱪᱮᱬᱮ ᱱᱩᱭ ᱯᱮ ᱧᱮᱞ ᱫᱟᱲᱮᱭᱟᱭᱟ, ᱱᱩᱭ ᱪᱮᱬᱮᱧ ᱧᱟᱢ ᱠᱮᱫᱮᱭᱟ᱾ ᱵᱮᱪᱟᱨᱮ ᱱᱩᱭ ᱪᱮᱬᱮ ᱱᱚᱰᱮ ᱠᱚ ᱚᱠᱚᱭᱴᱟᱜ ᱪᱚᱠᱚ ᱛᱩᱧ ᱞᱮᱫᱮᱭᱟ ᱜᱩᱞᱟᱹᱢ ᱛᱮ ᱡᱟᱹᱱᱤᱡ, ᱥᱮ ᱠᱚ ᱪᱟᱯᱟᱫ ᱞᱮᱫᱮᱭᱟ᱾ ᱟᱫᱚ ᱟᱹᱰᱤ ᱫᱩᱠ ᱟᱹᱭᱠᱟᱹᱜ ᱠᱟᱱᱟ ᱱᱩᱭ ᱪᱮᱬᱮ ᱧᱮᱞ ᱠᱟᱛᱮ, ᱡᱮ ᱚᱱᱟ ᱯᱷᱟᱹᱠᱲᱟᱹᱜ ᱛᱮ, ᱯᱷᱟᱹᱠᱲᱟᱹᱜ ᱞᱟᱛᱟᱨ ᱨᱮ, ᱯᱷᱟᱹᱠᱲᱟᱹᱜ ᱞᱟᱛᱟᱨ ᱱᱚᱜᱼᱚᱭ ᱱᱚᱰᱮ ᱩᱫᱩᱜ ᱯᱮᱭᱟᱹᱧ, ᱱᱤᱛᱤᱧ ᱩᱫᱩᱜ ᱯᱮᱭᱟ, ᱡᱮ ᱯᱷᱟᱹᱠᱲᱟᱹᱜ ᱞᱟᱛᱟᱨ ᱨᱮ ᱠᱚ ᱴᱩᱴᱤ ᱞᱮᱫᱮ ᱠᱚ ᱥᱮ ᱠᱚ ᱪᱟᱯᱟᱫ ᱞᱮᱫᱮᱭᱟ᱾ ᱟᱨ ᱵᱮᱪᱟᱨᱮ ᱛᱤᱱᱟᱹᱜ ᱢᱚᱡᱽ ᱪᱮᱬᱮ ᱧᱮᱞᱚᱜ ᱠᱟᱱᱟ, ᱧᱮᱞ ᱯᱮ᱾ ᱴᱷᱩᱱᱴᱟᱹᱜ ᱠᱚ ᱛᱤᱱᱟᱹᱜ ᱢᱚᱡᱽ ᱧᱮᱞᱚᱜ ᱠᱟᱱ ᱛᱟᱭᱟ, ᱟᱨ ᱟᱹᱰᱤ ᱵᱮᱥ ᱪᱮᱬᱮ ᱧᱮᱞᱚᱜ ᱠᱟᱱᱟ᱾ ᱟᱨ ᱱᱚᱜᱼᱚ ᱱᱚᱝᱠᱟ ᱠᱚ ᱛᱩᱧ ᱠᱟᱫᱮᱭᱟ᱾ ᱟᱨ ᱜᱟᱛᱮ ᱠᱚ, ᱤᱧ ᱫᱚ ᱱᱩᱭ ᱡᱟᱦᱟᱸ ᱨᱮᱠᱚ ᱴᱩᱴᱤ ᱠᱟᱫᱮᱭᱟ, ᱚᱸᱰᱮ ᱛᱷᱚᱲᱟᱧ ᱴᱨᱤᱴᱢᱮᱱᱴ ᱮᱭᱟ᱾ ᱟᱨ ᱥᱚᱸᱜᱮ ᱛᱮ ᱤᱧ ᱥᱟᱥᱟᱝ ᱤᱧ ᱟᱹᱜᱩ ᱛᱚᱨᱟ ᱟᱠᱟᱫᱼᱟ᱾ ᱱᱤᱛᱚᱜ ᱦᱟᱸᱜ ᱱᱩᱭ ᱴᱨᱤᱴᱢᱮᱱᱴ ᱮᱭᱟ, ᱱᱩᱭ ᱚᱱᱟ ᱡᱟᱦᱟᱸ ᱨᱮ ᱵᱟᱡᱟᱣ ᱠᱟᱱᱟ, ᱚᱸᱰᱮ ᱥᱟᱥᱟᱝ ᱤᱧ ᱞᱟᱜᱟᱣ ᱮᱭᱟ᱾ ᱟᱨ ᱜᱟᱛᱮ ᱠᱚ, ᱟᱹᱰᱤ ᱫᱩᱠ, ᱱᱩᱠᱩᱣᱟᱜ ᱦᱚᱸ ᱢᱤᱫᱴᱮᱡ ᱡᱤᱱᱫᱮᱜᱤ ᱠᱟᱱᱟ᱾ ᱱᱩᱠᱩ ᱦᱚᱸ ᱡᱤᱭᱟᱹᱣ ᱦᱚᱪᱚ ᱠᱚ ᱛᱟᱵᱚᱱ ᱯᱮ, ᱱᱩᱠᱩ ᱦᱚᱸ ᱫᱟᱬᱟ ᱦᱚᱪᱚ ᱠᱚ ᱛᱟᱵᱚᱱ ᱯᱮ, ᱱᱩᱠᱩ ᱪᱮᱬᱮ ᱦᱚᱸ᱾ ᱟᱯᱮ ᱡᱟᱦᱟᱸᱭ ᱯᱮ ᱴᱩᱴᱤᱭᱮᱫ ᱠᱚᱣᱟ, ᱪᱟᱯᱟᱭᱮᱫ ᱠᱚᱣᱟ ᱯᱮ, ᱱᱩᱠᱩᱣᱟᱜ ᱦᱚᱸ ᱞᱟᱭᱤᱯᱷ ᱠᱟᱱᱟ ᱭᱟᱨ, ᱡᱚᱛᱚ ᱦᱚᱲᱟᱜ ᱞᱟᱭᱤᱯᱷ ᱠᱟᱱᱟ᱾ ᱡᱚᱛᱚ ᱦᱚᱲ ᱱᱚᱣᱟ ᱡᱤᱱᱫᱮᱜᱤ ᱨᱮ ᱟᱠᱚ ᱢᱟᱱᱮ ᱡᱤᱱᱫᱮᱜᱤ ᱡᱤᱭᱟᱹᱣ ᱞᱟᱹᱜᱤᱫ ᱪᱟᱸᱫᱳ ᱵᱚᱸᱜᱟᱭ ᱮᱢ ᱠᱟᱜ ᱠᱚᱣᱟ᱾ ᱡᱤᱭᱟᱹᱣ ᱦᱚᱪᱚ ᱠᱚᱯᱮ ᱭᱟᱨ, ᱡᱤᱭᱟᱹᱣ ᱦᱚᱪᱚ ᱠᱚᱯᱮ᱾ ᱱᱩᱠᱩ ᱪᱮᱬᱮ ᱪᱮᱫᱟᱜ ᱯᱮ ᱴᱩᱴᱤᱭᱮᱫ ᱠᱚᱣᱟ, ᱪᱮᱫᱟᱜ ᱯᱮ ᱪᱟᱯᱟᱭᱮᱫ ᱠᱚᱣᱟ, ᱪᱮᱫᱟᱜ ᱯᱮ ᱜᱚᱡᱮᱫ ᱠᱚᱣᱟ? ᱟᱨ ᱱᱤᱛᱚᱜ ᱥᱟᱥᱟᱝ ᱠᱚᱧ ᱩᱫᱩᱜ ᱵᱚᱱᱟ᱾ ᱛᱮᱦᱮᱧᱟᱜ ᱪᱮᱫ ᱞᱮᱠᱟᱱᱟᱜ ᱡᱚᱛᱷᱟᱛ ᱫᱤᱱ ᱠᱟᱱᱟ ᱡᱮ ᱢᱮᱱᱛᱮ ᱱᱩᱭ ᱪᱮᱬᱮ ᱛᱮᱦᱮᱧ ᱧᱟᱢ ᱠᱮᱫᱮᱭᱟ ᱟᱨ ᱦᱤᱡᱩᱜ ᱚᱠᱛᱚ ᱟᱨ ᱱᱩᱭ ᱴᱨᱤᱴᱢᱮᱱᱴ ᱮᱭᱟ᱾ ᱵᱮᱪᱟᱨᱮ ᱛᱤᱱᱟᱹᱜ ᱪᱚ ᱦᱟᱹᱥᱩᱭᱮᱫᱮ ᱠᱟᱱ, ᱛᱤᱱᱟᱹᱜ ᱪᱚ ᱫᱚᱨᱚᱫᱮ ᱠᱟᱱ, ᱟᱨ ᱱᱩᱭ ᱴᱨᱤᱴᱢᱮᱱᱴ ᱮᱭᱟ ᱱᱤᱛᱚᱜ᱾ ᱟᱨ ᱴᱨᱤᱴᱢᱮᱱᱴ ᱠᱟᱛᱮ ᱯᱷᱤᱨᱤᱧ ᱟᱲᱟᱜ ᱠᱟᱭᱟ᱾ ᱟᱨ ᱪᱮᱫᱟᱜ ᱥᱮ ᱱᱩᱭ ᱤᱧ ᱟᱹᱥᱩᱞᱮᱭᱟ, ᱛᱚ ᱟᱹᱥᱩᱞ ᱞᱟᱹᱜᱤᱫ ᱛᱚ ᱥᱚᱥᱨᱚᱡ ᱠᱚ ᱫᱚᱨᱠᱟᱨᱚᱜᱼᱟ, ᱱᱩᱭ ᱞᱟᱹᱜᱤᱫ ᱡᱚᱢᱟᱜ ᱛᱚ ᱫᱚᱨᱠᱟᱨᱚᱜᱼᱟ᱾ ᱪᱮᱫ ᱠᱚᱭ ᱡᱚᱢᱟ ᱵᱟᱭ ᱡᱚᱢᱟ ᱤᱧ ᱦᱚᱸ ᱵᱟᱹᱧ ᱵᱟᱲᱟᱭᱟ᱾ ᱧᱮᱞᱮᱯᱮ ᱪᱤᱞᱤ ᱪᱮᱬᱮ ᱠᱟᱱᱟᱭ, ᱤᱧ ᱦᱚᱸ ᱧᱩᱛᱩᱢ ᱫᱚ ᱵᱟᱹᱧ ᱵᱟᱲᱟᱭ ᱛᱟᱭᱟ᱾ ᱟᱫᱚ ᱱᱩᱭᱤᱧ ᱴᱨᱤᱴᱢᱮᱱᱴ ᱮᱭᱟ᱾ ᱟᱨ ᱤᱧᱟᱹᱜ ᱱᱚᱣᱟ ᱡᱷᱚᱞᱟ ᱨᱮ, ᱡᱟᱦᱟᱸ ᱯᱟᱭᱨᱟᱜ ᱞᱟᱹᱜᱤᱫ ᱤᱧ ᱦᱤᱡᱩᱜ ᱛᱟᱦᱮᱱᱟ, ᱡᱷᱚᱞᱟ ᱨᱮ ᱵᱚᱛᱚᱞᱤᱧ ᱟᱹᱜᱩ ᱛᱚᱨᱟᱭ ᱛᱟᱦᱮᱱᱟ᱾ ᱚᱱᱟᱨᱮ ᱫᱟᱜ ᱯᱮᱨᱮᱡ ᱠᱟᱛᱮᱧ ᱟᱹᱜᱩᱭ ᱛᱟᱦᱮᱱᱟ᱾ ᱚᱱᱟ ᱛᱮᱛᱟᱝ ᱤᱧᱟᱹ ᱥᱮ ᱟᱨᱚ ᱡᱟᱦᱟᱸᱭ ᱦᱚᱲ ᱛᱮᱛᱟᱝ ᱠᱚᱣᱟ ᱥᱮ ᱟᱨᱚ ᱡᱟᱦᱟᱸᱭ ᱦᱚᱲ ᱞᱟᱹᱠᱛᱤ ᱟᱠᱚᱣᱟ ᱫᱟᱜ, ᱥᱮ ᱤᱧ ᱩᱡᱟᱹᱨ ᱨᱮᱱᱟᱜ ᱫᱟᱜ ᱦᱚᱸᱧ ᱯᱮᱨᱮᱡ ᱠᱟᱛᱮ ᱤᱧ ᱚᱲᱟᱜ ᱤᱧ ᱤᱫᱤᱭᱟ᱾ ᱱᱚᱣᱟ ᱦᱚᱸᱧ ᱠᱟᱹᱢᱤᱭᱮᱫ ᱠᱟᱱᱟ᱾ ᱟᱨ ᱩᱡᱟᱹᱨ ᱨᱮᱱᱟᱜ ᱫᱟᱜ ᱤᱫᱤ ᱠᱟᱛᱮ ᱚᱲᱟᱜ ᱨᱮ ᱛᱷᱚᱲᱟ ᱪᱷᱤᱴᱠᱟᱹᱣ ᱵᱟᱲᱟ ᱦᱩᱭᱩᱜ ᱠᱟᱱᱟ᱾ ᱟᱭ ᱢᱤᱱ, ᱯᱩᱡᱟᱹ ᱯᱟᱥᱟ ᱞᱟᱹᱜᱤᱫ ᱛᱷᱚᱲᱟ ᱩᱡᱟᱹᱨ ᱨᱮᱱᱟᱜ ᱫᱟᱜ ᱚᱲᱟᱜ ᱨᱮ ᱤᱫᱤ ᱠᱟᱛᱮᱧ ᱪᱷᱤᱴᱠᱟᱹᱣ ᱛᱟᱦᱮᱱᱟ᱾ ᱴᱷᱤᱠ ᱜᱮᱭᱟ, ᱥᱟᱥᱟᱝ ᱵᱩᱞᱩᱝ ᱥᱩᱱᱩᱢ ᱵᱟᱹᱲᱤ ᱵᱟᱹᱲᱤ ᱠᱷᱟᱛᱟᱨᱱᱟᱠ ᱡᱤᱱᱤᱥ᱾ ᱛᱤᱦᱤᱧ ᱚᱱᱠᱟᱱ ᱫᱟᱜᱽ ᱨᱮ ᱧᱮᱞ ᱯᱮ, ᱪᱮᱬᱮ ᱦᱚᱸ ᱢᱮᱱᱟᱭᱟ ᱟᱨ ᱵᱩᱞᱩᱝ ᱥᱩᱱᱩᱢ ᱥᱟᱥᱟᱝ ᱡᱚᱛᱚ ᱢᱮᱱᱟᱜᱼᱟ᱾ ᱟᱫᱚ ᱯᱮ ᱢᱮᱱᱟ, ᱟᱢ ᱫᱚ ᱱᱩᱭ ᱪᱟᱠᱷᱱᱟ ᱞᱟᱹᱜᱤᱫ? ᱪᱟᱠᱷᱱᱟ ᱞᱟᱹᱜᱤᱫ ᱫᱚ ᱵᱟᱝ, ᱤᱧ ᱫᱚ ᱚᱱᱟ ᱠᱚᱫᱚ ᱵᱟᱝ᱾ ᱤᱧ ᱫᱚ ᱱᱩᱭ ᱴᱨᱤᱴᱢᱮᱱᱴ ᱮᱭᱟ᱾ ᱱᱩᱭᱮ ᱵᱟᱡᱟᱣ ᱠᱟᱱᱟ, ᱱᱩᱭ ᱠᱚ ᱴᱩᱴᱤ ᱠᱟᱫᱮᱭᱟ, ᱚᱠᱚᱭ ᱠᱚ ᱪᱟᱯᱟᱫ ᱠᱟᱫᱮ ᱠᱚ᱾ ᱱᱩᱭ ᱵᱮᱪᱟᱨᱮ ᱛᱟᱲᱯᱟᱜ ᱠᱟᱱ ᱛᱟᱦᱮᱱᱟ ᱰᱟᱦᱟᱨ ᱨᱮ᱾ ᱱᱚᱰᱮ ᱯᱮ ᱧᱮᱞᱟ, ᱱᱚᱰᱮ ᱫᱚ ᱥᱟᱥᱟᱝ ᱢᱮᱱᱟᱜᱼᱟ᱾ ᱱᱚᱣᱟ ᱨᱮ ᱧᱮᱞ ᱫᱟᱲᱮᱭᱟᱜ ᱯᱮ, ᱱᱚᱰᱮ ᱥᱟᱥᱟᱝ ᱢᱮᱱᱟᱜᱼᱟ, ᱵᱩᱞᱩᱝ ᱢᱮᱱᱟᱜᱼᱟ, ᱟᱨ ᱱᱚᱰᱮᱧ ᱫᱚᱦᱚ ᱠᱟᱫᱟ ᱴᱨᱤᱴᱢᱮᱱᱴ ᱞᱟᱹᱜᱤᱫ᱾ ᱩᱥᱠᱮ ᱵᱟᱫ ᱱᱚᱛᱮ ᱨᱮᱯᱮ ᱧᱮᱞ ᱫᱟᱲᱮᱭᱟᱜᱼᱟ, ᱱᱚᱜᱼᱚᱭ ᱛᱤᱧ ᱵᱳᱛᱚᱞ, ᱱᱚᱜᱼᱚᱭ ᱛᱤᱧ ᱤᱧᱟᱹᱜ ᱵᱨᱟᱥ, ᱫᱟᱹᱛᱟᱹᱱᱤ, ᱴᱷᱤᱠ ᱜᱮᱭᱟ᱾ ᱟᱨ ᱱᱚᱜᱼᱚᱭ ᱯᱮ ᱧᱮᱞᱟ ᱱᱚᱛᱮᱱᱟᱜ ᱱᱟᱡᱟᱨᱟ ᱥᱮᱛᱟᱜ ᱥᱮᱛᱟᱜ ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱵᱟᱝ᱾ ᱟᱨ ᱦᱟᱱᱟ ᱠᱚᱭᱚᱜ ᱯᱮ, ᱯᱩᱞ ᱠᱚ ᱧᱮᱞᱚᱜ ᱠᱟᱱᱟ, ᱟᱨ ᱟᱹᱰᱤ ᱵᱮᱥ ᱱᱚᱛᱮ ᱫᱷᱤᱨᱤ ᱪᱮᱫ ᱞᱮᱠᱟ ᱧᱮᱞᱚᱜ ᱠᱟᱱᱟ᱾ ᱟᱨ ᱱᱚᱸᱰᱮᱱᱟᱜ ᱟᱦᱟᱨ ᱱᱟᱡᱟᱨᱟᱧ ᱩᱫᱩᱜ ᱵᱟᱲᱟ ᱟᱠᱟᱫ ᱯᱮ ᱜᱮᱭᱟ, ᱟᱨ ᱯᱮ ᱧᱮᱞ ᱠᱮᱭᱟ᱾ ᱛᱚ ᱱᱩᱭ ᱡᱮ ᱵᱟᱡᱟᱣ ᱠᱟᱱᱟ, ᱱᱩᱭᱮ ᱵᱟᱡᱟᱣ ᱠᱟᱱᱟ, ᱚᱠᱚᱭᱴᱟᱜ ᱠᱚ ᱵᱟᱡᱟᱣ ᱠᱟᱫᱮᱭᱟ, ᱵᱮᱪᱟᱨᱮ ᱟᱹᱰᱤ ᱫᱟᱭᱟ ᱟᱹᱭᱠᱟᱹᱜ ᱠᱟᱱᱟ᱾ ᱟᱨ ᱱᱩᱭ ᱱᱤᱛᱚᱜ ᱴᱨᱤᱴᱢᱮᱱᱴ ᱢᱟ ᱦᱩᱭᱩᱜ ᱛᱟᱭ ᱜᱮ, ᱢᱮᱱᱠᱷᱟᱱ ᱥᱚᱥᱨᱚᱡ ᱠᱚ ᱚᱠᱟᱨᱤᱧ ᱧᱟᱢᱮᱭᱟ, ᱚᱱᱟᱛᱮ ᱟᱲᱟᱜ ᱜᱮ ᱥᱟᱱᱟᱭᱮᱫᱤᱧᱟ᱾ ᱟᱨ ᱱᱩᱭ ᱟᱲᱟᱜ ᱠᱟᱭᱟᱹᱧ᱾ ᱟᱨ ᱱᱤᱛᱚᱜ ᱚᱱᱟ ᱵᱨᱟᱥ, ᱟᱨᱮ ᱥᱚᱨᱤ, ᱢᱟᱱᱮ ᱱᱤᱛᱚᱜ ᱚᱱᱟ ᱵᱩᱞᱩᱝ ᱟᱨ ᱡᱟᱦᱟᱸ ᱢᱮᱱᱟᱜᱼᱟ ᱚᱱᱟ ᱤᱭᱟᱹ, ᱪᱮᱫ ᱠᱚ ᱢᱮᱱᱟ, ᱥᱟᱥᱟᱝ, ᱴᱷᱤᱠ ᱜᱮᱭᱟ, ᱚᱱᱟ ᱱᱤᱛᱚᱜ ᱥᱩᱱᱩᱢ ᱨᱮ ᱢᱟᱱᱮᱧ ᱢᱮᱥᱟᱞᱟ ᱟᱨ ᱱᱩᱭ ᱱᱚᱰᱮᱧ ᱴᱨᱤᱴᱢᱮᱱᱴ ᱠᱟᱭᱟ᱾ ᱟᱨ ᱡᱩᱫᱤ ᱩᱰᱟᱹᱣ ᱫᱟᱲᱮᱭᱟᱜ ᱠᱷᱟᱱ ᱟᱲᱟᱜ ᱠᱟᱭᱟ, ᱟᱨ ᱵᱟᱝᱠᱷᱟᱱ ᱫᱚ ᱠᱤᱪᱷᱩ ᱫᱤᱱ ᱧᱮᱞᱮᱫ ᱠᱟᱹᱱᱟᱹᱧ, ᱦᱩᱭ ᱫᱟᱲᱮᱭᱟᱜᱼᱟ ᱯᱟᱥᱮᱡ ᱱᱩᱭ ᱤᱧ ᱴᱷᱮᱡ ᱜᱮ ᱛᱟᱦᱮᱸ ᱦᱟᱛᱟᱲᱚᱜᱼᱟᱭ ᱵᱟᱨ ᱯᱮ ᱫᱤᱱ, ᱟᱨ ᱱᱩᱭ ᱯᱷᱤᱨᱤᱧ ᱟᱲᱟᱜ ᱠᱟᱭᱟ᱾ ᱟᱨ ᱪᱟ ᱟᱨ ᱪᱤᱰᱤᱨ ᱫᱤᱧᱟ, ᱧᱮᱞ ᱯᱮ, ᱪᱤᱰᱤᱨ ᱠᱮᱫᱟᱭ ᱵᱮᱪᱟᱨᱮ᱾ ᱛᱤᱱᱟᱹᱜ ᱪᱚ ᱫᱚᱨᱚᱫ ᱛᱮ ᱦᱟᱹᱥᱩᱭᱮᱫᱮᱭᱟ ᱵᱮᱪᱟᱨᱮ, ᱟᱹᱰᱤ ᱢᱩᱥᱠᱤᱞ, ᱟᱹᱰᱤ ᱟᱹᱭᱠᱟᱹᱜ ᱠᱟᱱᱟ᱾ ᱴᱷᱤᱠ ᱜᱮᱭᱟ, ᱤᱧ ᱴᱨᱤᱴᱢᱮᱱᱴ ᱞᱟᱭ ᱜᱤᱧ, ᱧᱮᱞ ᱯᱮ ᱪᱮᱫ ᱞᱮᱠᱟᱧ ᱴᱨᱤᱴᱢᱮᱱᱴ ᱠᱟᱱᱟ᱾ ᱟᱨ ᱱᱩᱭᱤᱧ ᱟᱲᱟᱜ ᱠᱟᱭᱟ᱾ ᱵᱷᱤᱰᱤᱭᱳ ᱵᱮᱱᱟᱣ ᱨᱮᱱᱟᱜ ᱵᱟᱝ ᱛᱟᱦᱮᱸ ᱞᱮᱱ ᱛᱤᱧᱟᱹ, ᱡᱮ ᱱᱤᱛᱚᱜ ᱩᱥᱟᱹᱨᱟ ᱯᱟᱭᱨᱟ ᱠᱟᱛᱮ ᱚᱲᱟᱜ ᱪᱟᱞᱟᱣ ᱨᱮᱱᱟᱜ ᱛᱟᱦᱮᱸ ᱞᱮᱱ ᱛᱤᱧᱟᱹ, ᱢᱮᱱᱠᱷᱟᱱ ᱪᱤᱠᱟᱹᱭᱟᱢ, ᱪᱟᱸᱫᱳ ᱵᱚᱸᱜᱟ ᱴᱟᱭᱤᱢ ᱴᱟᱭᱤᱢ ᱨᱮ ᱪᱮᱫ ᱞᱮᱠᱟᱱ ᱥᱤᱪᱩᱭᱮᱥᱚᱱᱮ ᱟᱹᱜᱩᱭᱮᱫᱟ᱾ ᱡᱮ ᱢᱮᱱᱛᱮ ᱱᱩᱭ ᱤᱧᱟᱹᱜ ᱛᱟᱞᱟ ᱰᱟᱦᱟᱨ ᱨᱮ ᱜᱟᱸᱰᱮᱣ ᱟᱠᱟᱱ ᱛᱟᱦᱮᱱᱟ, ᱟᱨ ᱩᱱᱤ ᱧᱮᱞ ᱯᱮ, ᱱᱩᱭᱤᱧ ᱥᱟᱵ ᱠᱮᱫᱮᱭᱟ᱾ ᱟᱨ ᱥᱟᱵ ᱨᱮᱱᱟᱜ ᱢᱚᱠᱥᱚᱫ ᱫᱚ ᱛᱟᱦᱮᱸ ᱞᱮᱱᱟ ᱡᱮ ᱢᱮᱱᱛᱮ ᱪᱤᱠᱟ ᱞᱟᱹᱜᱤᱫ ᱱᱩᱭ ᱛᱟᱲᱯᱟᱜ ᱠᱟᱱᱟᱭ, ᱪᱤᱠᱟ ᱞᱟᱹᱜᱤᱫ? ᱚᱱᱟᱛᱤᱧ ᱥᱟᱵ ᱠᱮᱫᱮᱭᱟ᱾ ᱥᱟᱵ ᱠᱟᱛᱮᱧ ᱧᱮᱞ ᱠᱮᱫᱮᱭᱟ, ᱵᱮᱪᱟᱨᱮ ᱮᱠᱫᱚᱢ ᱠᱚ ᱴᱩᱴᱤ ᱜᱟᱨᱟᱞ ᱠᱟᱜ ᱛᱟᱭᱟ ᱮᱠᱫᱚᱢ, ᱦᱟᱭ ᱨᱮ᱾ ᱱᱚᱜᱼᱚ ᱱᱚᱰᱮ, ᱱᱚᱜᱼᱚ ᱱᱚᱰᱮ, ᱱᱚᱰᱮ ᱵᱟᱡᱟᱣ ᱠᱟᱱᱟᱭ, ᱱᱚᱰᱮ ᱟᱹᱰᱤ ᱡᱳᱨᱮ ᱵᱟᱡᱟᱣ ᱠᱟᱱᱟ, ᱟᱹᱰᱤ ᱡᱳᱨ ᱯᱷᱟᱹᱠᱲᱟᱹ ᱨᱟᱹᱯᱩᱫ ᱠᱟᱱ ᱛᱟᱭᱟ᱾ ᱴᱷᱤᱠᱚᱜᱼᱟᱭ ᱥᱮ ᱵᱟᱭ ᱴᱷᱤᱠᱚᱜᱼᱟ, ᱴᱷᱤᱠᱚᱜᱼᱟᱭ ᱥᱮ ᱵᱟᱭ ᱴᱷᱤᱠᱚᱜᱼᱟ, ᱚᱱᱟ ᱨᱮᱱᱟᱜ ᱫᱚ ᱤᱧ ᱫᱚ ᱨᱤᱥᱠ ᱫᱚ ᱵᱟᱹᱧ ᱦᱟᱛᱟᱣ ᱮᱫᱟ᱾ ᱢᱮᱱᱠᱷᱟᱱ ᱱᱩᱭ ᱤᱧ ᱠᱳᱥᱤᱥᱟᱹᱧ ᱡᱮ ᱢᱮᱱᱛᱮ ᱱᱩᱭᱮ ᱴᱷᱤᱠᱚᱜ ᱢᱟ, ᱟᱨ ᱱᱩᱭᱤᱧ ᱟᱲᱟᱜ ᱠᱟᱭᱟ ᱟᱨ ᱱᱩᱭ ᱟᱭᱟᱜ ᱡᱤᱱᱫᱮᱜᱤ ᱡᱤᱭᱟᱹᱣᱟ᱾ ᱛᱚ ᱜᱟᱛᱮ ᱠᱚ, ᱪᱚᱞᱚ ᱥᱴᱟᱨᱴ ᱞᱟᱹᱜᱤᱫ ᱵᱚᱱ ᱱᱤᱛᱚᱜ ᱫᱚ ᱱᱩᱭ ᱴᱨᱤᱴᱢᱮᱱᱴ ᱞᱟᱹᱜᱤᱫ᱾ ᱜᱟᱛᱮ ᱠᱚ, ᱴᱨᱤᱴᱢᱮᱱᱴ ᱫᱚ ᱴᱨᱤᱴᱢᱮᱱᱴ ᱠᱮᱫᱮᱭᱟᱹᱧ, ᱢᱟᱱᱮ ᱥᱟᱥᱟᱝ ᱠᱚᱧ ᱞᱟᱜᱟᱣᱟᱫ ᱛᱟᱭᱟ, ᱥᱟᱥᱟᱝ ᱟᱨ ᱵᱩᱞᱩᱝ ᱤᱭᱟᱹ ᱠᱟᱛᱮ ᱚᱱᱟ ᱥᱤᱯᱤ ᱠᱮᱜᱼᱟᱹᱧ᱾ ᱚᱱᱟ, ᱱᱚᱣᱟ ᱫᱚ ᱩᱱᱤ ᱪᱤᱰᱤᱨ ᱠᱟᱫᱤᱧᱟ, ᱩᱱᱤ ᱪᱮᱬᱮ ᱜᱮ᱾ ᱱᱚᱜᱼᱚᱭ᱾ ᱟᱨ ᱦᱟᱹᱱᱤ ᱦᱟᱱᱛᱮ ᱨᱮ ᱪᱮᱬᱮᱧ ᱟᱲᱟᱜ ᱠᱟᱫᱮᱭᱟ, ᱦᱟᱱᱛᱮ ᱨᱮ ᱫᱚᱱ ᱵᱟᱲᱟᱭ ᱠᱟᱱᱟ᱾ ᱛᱚ ᱚᱱᱟ ᱴᱨᱤᱴᱢᱮᱱᱴ ᱠᱮᱫᱮᱭᱟᱹᱧ, ᱚᱱᱟ ᱢᱟᱱᱮ ᱥᱟᱥᱟᱝ ᱟᱨ ᱵᱩᱞᱩᱝ ᱚᱱᱟᱧ ᱢᱮᱥᱟᱞ ᱠᱮᱫᱟ ᱟᱨ ᱛᱷᱚᱲᱟ ᱫᱟᱜ ᱛᱮᱧ ᱥᱟᱯᱷᱟ ᱠᱮᱫ ᱛᱟᱭᱟ ᱯᱮᱦᱞᱮ ᱡᱟᱦᱟᱸ ᱴᱷᱮᱡ ᱵᱟᱡᱟᱣ ᱠᱟᱱᱟ ᱚᱸᱰᱮ, ᱟᱨ ᱚᱱᱟ ᱥᱟᱥᱟᱝ ᱟᱨ ᱵᱩᱞᱩᱝ ᱤᱧ ᱞᱟᱜᱟᱣ ᱛᱟᱭᱟ᱾ ᱛᱚ ᱵᱟᱹᱧ ᱫᱮᱠᱷᱟᱣ ᱵᱚᱱᱟ ᱡᱮᱛᱮ, ᱪᱮᱫᱟᱜ ᱥᱮ ᱪᱮᱫ ᱞᱮᱠᱟᱧ ᱠᱮᱢᱨᱟᱭᱮᱭᱟ, ᱚᱱᱟ ᱵᱟᱹᱧ ᱠᱮᱢᱨᱟ ᱫᱟᱲᱮᱭᱟᱫᱟ, ᱚᱱᱟ ᱠᱷᱟᱹᱛᱤᱨ ᱩᱱᱤ ᱫᱚ ᱩᱱᱤ ᱡᱩᱛ ᱠᱮᱫᱮᱭᱟᱹᱧ᱾ ᱟᱨ ᱦᱟᱹᱱᱤᱭᱟᱜ ᱱᱤᱛᱚᱜ ᱫᱚ ᱩᱫᱩᱠ ᱯᱩᱫᱩᱠᱮ ᱫᱚᱱ ᱵᱟᱲᱟᱭᱮᱫ ᱠᱟᱱ ᱜᱮᱭᱟ, ᱛᱚ ᱯᱷᱟᱹᱠᱲᱟᱹ ᱨᱟᱹᱯᱩᱫ ᱠᱟᱱ ᱛᱟᱭᱟ ᱮᱠᱫᱚᱢ ᱯᱩᱨᱟᱹ ᱜᱮ᱾ ᱟᱫᱚ ᱫᱮᱠᱷᱟ ᱡᱟᱭ ᱩᱱᱤ ᱦᱟᱸᱜ ᱱᱚᱛᱮ ᱨᱤᱧ ᱟᱲᱟᱜ ᱠᱟᱭ ᱠᱷᱟᱡ ᱡᱟᱦᱟᱸᱭ ᱵᱟᱝ ᱡᱟᱦᱟᱸᱭ ᱠᱚ ᱡᱚᱢᱮᱭᱟ ᱟᱨ ᱡᱟᱦᱟᱸᱭ ᱵᱟᱝ ᱡᱟᱦᱟᱸᱭ ᱠᱚ ᱜᱚᱡ ᱜᱚᱞ ᱠᱟᱭᱟ ᱠᱚ᱾ ᱚᱱᱟ ᱤᱭᱟᱹᱛᱮ ᱱᱩᱭ ᱫᱚ ᱚᱲᱟᱜ ᱤᱧ ᱤᱫᱤᱭᱮᱭᱟ ᱟᱨ ᱧᱮᱞᱮᱫ ᱠᱟᱹᱱᱟᱹᱧ ᱡᱩᱫᱤᱧ ᱴᱷᱤᱠ ᱫᱟᱲᱮᱭᱟᱭ ᱠᱷᱟᱡ, ᱛᱤᱱᱟᱹᱜ ᱫᱤᱱ ᱨᱮ ᱴᱷᱤᱠᱚᱜ ᱠᱟᱱᱟ᱾ ᱟᱨ ᱡᱩᱫᱤ ᱵᱟᱭ ᱴᱷᱤᱠᱚᱜᱼᱟ, ᱛᱟᱦᱚᱞᱮ ᱫᱚ ᱯᱷᱤᱨ ᱫᱟᱨᱮ ᱨᱤᱧ ᱟᱲᱟᱜ ᱠᱟᱭᱟ, ᱩᱥᱠᱮ ᱵᱟᱫ ᱫᱟᱨᱮ ᱪᱚᱴ ᱨᱤᱧ ᱨᱟᱠᱟᱵ ᱠᱟᱭᱟ, ᱩᱥᱠᱮ ᱵᱟᱫ ᱚᱱᱛᱮ ᱠᱷᱚᱡ ᱫᱟᱨᱮ ᱪᱚᱴ ᱨᱮ ᱪᱟᱦᱮ ᱟᱨ ᱵᱟᱠᱷᱟᱱ ᱡᱟᱦᱟᱱ ᱡᱷᱩᱲ ᱠᱚᱨᱮᱧ ᱤᱫᱤ ᱦᱚᱴᱚ ᱠᱟᱭᱟ᱾ ᱚᱸᱰᱮ ᱠᱷᱚᱡ ᱜᱮ ᱟᱭᱟᱜ ᱵᱷᱚᱨᱚᱱ ᱯᱳᱥᱚᱱ ᱧᱮᱞ ᱛᱟᱭᱟ᱾ ᱚᱸᱰᱮ ᱠᱷᱚᱡ ᱫᱟᱹᱲ ᱪᱟᱦᱮ ᱡᱟᱦᱟᱸ ᱞᱮᱠᱟᱭ, ᱢᱟᱱᱮ ᱚᱲᱟᱜ ᱨᱤᱧ ᱫᱚᱦᱚ ᱠᱟᱭ ᱠᱷᱟᱱ ᱪᱮᱫ ᱦᱩᱭᱩᱜᱼᱟ, ᱡᱮ ᱢᱮᱱᱛᱮ ᱩᱱᱤ ᱞᱟᱹᱜᱤᱫ ᱡᱚᱢ ᱟᱹᱜᱩ ᱦᱩᱭᱩᱜᱼᱟ, ᱟᱨ ᱤᱧ ᱴᱟᱭᱤᱢ ᱵᱟᱹᱧ ᱧᱟᱢᱟ ᱡᱮ ᱢᱮᱱᱛᱮ ᱩᱱᱤᱧ ᱡᱚᱢ ᱦᱚᱪᱚᱭᱮᱭᱟ, ᱩᱱᱤᱧ ᱟᱹᱥᱩᱞᱮᱭᱟ, ᱡᱟᱦᱟᱱᱟᱜ ᱥᱚᱥᱨᱚᱡ ᱠᱚᱧ ᱧᱟᱢ ᱠᱟᱛᱮᱧ ᱮᱢᱟᱭᱟ᱾ ᱛᱚ ᱩᱱᱤ ᱫᱚ ᱦᱟᱸᱜ ᱱᱤᱛᱚᱜ ᱡᱩᱫᱤ ᱫᱟᱹᱲ ᱫᱟᱲᱮᱜ ᱠᱷᱟᱡ, ᱱᱤᱛᱚᱜ ᱩᱰᱟᱹᱣ ᱫᱟᱲᱮᱜ ᱠᱷᱟᱡ ᱩᱰᱟᱹᱣ ᱦᱚᱪᱚᱱᱟ, ᱟᱨ ᱡᱩᱫᱤ ᱵᱟᱭ ᱩᱰᱟᱹᱣ ᱫᱟᱲᱮᱜ ᱠᱷᱟᱡ ᱛᱚ ᱚᱲᱟᱜ ᱤᱧ ᱤᱫᱤᱭᱮᱭᱟ᱾ ᱟᱨ ᱩᱥᱠᱮ ᱵᱟᱫᱽ ᱚᱲᱟᱜ ᱨᱮ ᱤᱫᱤ ᱠᱟᱛᱮ ᱯᱷᱤᱨ ᱧᱮᱞᱮ ᱠᱟᱱᱟ ᱴᱨᱤᱴᱢᱮᱱᱴ ᱪᱮᱫ ᱞᱮᱠᱟ ᱴᱷᱤᱠᱚᱜ ᱠᱟᱱᱟᱭ ᱥᱮ ᱵᱟᱝ᱾ ᱛᱮᱦᱮᱧ ᱛᱮ ᱜᱟᱯᱟ ᱛᱮ ᱡᱟᱦᱟᱸ ᱛᱮ, ᱢᱟᱱᱮ 2 ᱫᱤᱱ ᱵᱷᱤᱛᱨᱤ ᱨᱮ ᱡᱩᱫᱤ ᱴᱷᱤᱠᱚᱜ ᱠᱟᱱ ᱠᱷᱟᱡ, 2 ᱫᱤᱱ ᱵᱷᱤᱛᱨᱤ ᱨᱮ, ᱛᱮᱦᱮᱧ ᱜᱟᱯᱟ ᱟᱨ ᱢᱮᱭᱟᱝ ᱦᱩᱭ ᱫᱟᱲᱮᱭᱟᱜᱼᱟ, ᱡᱩᱫᱤ 3 ᱫᱤᱱ ᱨᱮ, 2 ᱫᱤᱱ ᱵᱟᱝᱠᱷᱟᱱ 3 ᱫᱤᱱ ᱨᱮ ᱡᱩᱫᱤ ᱴᱷᱤᱠᱚᱜ ᱠᱟᱱ ᱠᱷᱟᱡ ᱛᱚ ᱴᱷᱤᱠ ᱜᱮᱭᱟ, ᱟᱨ ᱵᱟᱝᱠᱷᱟᱱ ᱫᱚ ᱩᱱᱤ ᱫᱚ ᱟᱲᱟᱜ, ᱩᱱᱤ ᱫᱚᱦᱚ ᱨᱮᱱᱟᱜ ᱫᱚᱨᱠᱟᱨ ᱵᱟᱹᱱᱩᱜᱼᱟ᱾ ᱥᱮᱧ ᱫᱚᱦᱚᱭ ᱪᱚ ᱵᱟᱝ ᱪᱚ, ᱢᱟᱱᱮ ᱥᱮ ᱮᱱᱛᱮ ᱱᱤᱛᱚᱜ ᱤᱫᱤ ᱠᱟᱛᱮ ᱯᱟᱥᱮᱡ ᱱᱤᱛᱚᱜ ᱜᱤᱧ ᱩᱱᱤ ᱮᱴᱟᱜ ᱫᱟᱨᱮ ᱡᱷᱩᱲ ᱠᱚᱨᱮᱧ ᱟᱲᱟᱜ ᱜᱤᱰᱤ ᱠᱟᱭᱟ᱾ ᱟᱫᱚ ᱡᱟᱦᱟᱸ ᱛᱮ ᱠᱟᱹᱱᱟᱹᱧ, ᱟᱨ ᱵᱟᱝᱠᱷᱟᱱ ᱱᱚᱛᱮᱱᱟᱜ, ᱱᱚᱛᱮ ᱦᱚᱸ ᱫᱟᱨᱮ ᱢᱮᱱᱟᱜᱼᱟ, ᱱᱚᱛᱮ ᱨᱤᱧ ᱟᱲᱟᱜ ᱠᱟᱭᱟ᱾ ᱚᱱᱟ ᱦᱚᱸ ᱦᱩᱭ ᱫᱟᱲᱮᱭᱟᱜᱼᱟ, ᱚᱲᱟᱜ ᱤᱫᱤ ᱠᱟᱛᱮ ᱪᱮᱫ ᱤᱧ ᱧᱟᱢᱟ᱾ ᱟᱪᱪᱷᱟᱧ ᱧᱮᱞᱮᱫ ᱠᱟᱱᱟ, ᱚᱲᱟᱜ ᱤᱧ ᱤᱫᱤᱭᱮᱭᱟ ᱥᱮ ᱪᱮᱫ ᱤᱧ ᱪᱤᱠᱟᱹᱭᱟ᱾ ᱢᱮᱱᱠᱷᱟᱱ ᱢᱚᱱᱮ ᱫᱚᱭ ᱢᱮᱱᱮᱫ ᱠᱟᱱᱟ ᱚᱲᱟᱜ ᱤᱧ ᱤᱫᱤᱭᱮᱭᱟ ᱟᱨ ᱚᱲᱟᱜ ᱨᱮ ᱤᱫᱤ ᱠᱟᱛᱮᱧ ᱟᱲᱟᱜ ᱠᱟᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱭᱟᱹ ᱜᱮ, ᱥᱮ ᱱᱚᱣᱟ ᱜᱮ ᱩᱫᱩᱜ ᱤᱧ ᱢᱮᱱᱮᱫ ᱠᱟᱱ ᱛᱟᱦᱮᱱᱟ, ᱡᱮ ᱩᱱᱤ ᱴᱨᱤᱴᱢᱮᱱᱴ ᱠᱮᱫᱮᱭᱟ ᱵᱮᱪᱟᱨᱮ᱾ ᱵᱷᱤᱰᱤᱭᱳ ᱵᱮᱱᱟᱣ ᱨᱮᱱᱟᱜ ᱦᱚᱸ ᱢᱚᱠᱥᱚᱫ ᱵᱟᱝ ᱛᱟᱦᱮᱸ ᱞᱮᱱᱟ, ᱢᱮᱱᱠᱷᱟᱱᱤᱧ ᱢᱮᱱᱮᱫ ᱠᱟᱱᱟ ᱡᱮ ᱢᱮᱱᱛᱮ ᱤᱧᱟᱹᱜ ᱞᱟᱭᱤᱯᱷ ᱨᱮ ᱟᱜᱟᱨ ᱡᱩᱫᱤ ᱱᱚᱣᱟ ᱠᱚ ᱜᱷᱚᱴᱚᱱᱟ ᱜᱷᱚᱴᱟᱜ ᱠᱟᱱᱟ, ᱤᱧᱟᱹᱜ ᱞᱟᱭᱤᱯᱷ ᱨᱮ ᱱᱚᱣᱟ ᱠᱚ ᱡᱤᱱᱤᱥ ᱧᱮᱞ ᱧᱟᱢᱚᱜ ᱠᱟᱱᱟ ᱥᱮ ᱧᱮᱞᱚᱜᱚᱜ ᱠᱟᱱᱟ, ᱛᱚ ᱪᱮᱫᱟᱜ ᱵᱟᱝ ᱚᱱᱟ ᱢᱤᱫᱴᱮᱡ ᱵᱷᱤᱰᱤᱭᱳ ᱠᱮ ᱛᱟᱦᱟᱛ ᱤᱧ ᱱᱚᱣᱟᱧ ᱵᱮᱱᱟᱣ ᱫᱚᱦᱚ ᱠᱟᱜ ᱠᱷᱟᱡ ᱤᱧ ᱡᱟᱦᱟᱸ ᱛᱤᱥ ᱤᱧ ᱧᱮᱞ ᱫᱟᱲᱮᱭᱟᱜᱼᱟ᱾ ᱟᱨ ᱱᱚᱣᱟ ᱤᱧᱟᱹᱜ ᱵᱞᱚᱜᱥ ᱵᱷᱤᱰᱤᱭᱳ ᱨᱮ ᱟᱹᱰᱤ ᱵᱮᱥ, ᱟᱹᱰᱤ ᱱᱟᱯᱟᱭᱤᱧ ᱵᱩᱡᱷᱟᱹᱣᱮᱫ ᱠᱟᱱᱟ, ᱡᱮ ᱢᱮᱱᱛᱮ ᱟᱯᱮ ᱠᱚ ᱟᱥᱤᱨᱵᱟᱫᱽ ᱛᱮ ᱩᱱᱤ ᱡᱮᱢᱚᱱ ᱪᱮᱬᱮ ᱵᱮᱥᱚᱜ ᱢᱟ, ᱟᱨ ᱡᱟᱦᱟᱱᱟᱜ ᱫᱚ ᱵᱟᱝ, ᱟᱨ ᱤᱧᱟᱹᱜ ᱟᱥᱤᱨᱵᱟᱫᱽ ᱛᱮ ᱟᱨ ᱪᱟᱸᱫᱳ ᱵᱚᱸᱜᱟ ᱟᱥᱤᱨᱵᱟᱫᱽ ᱛᱮ ᱩᱱᱤ ᱪᱮᱬᱮ ᱵᱮᱥᱚᱜ ᱢᱟ ᱟᱨ ᱩᱱᱤ ᱟᱭᱟᱜ ᱞᱟᱭᱤᱯᱷ ᱮ ᱡᱤᱱᱫᱮᱜᱤ ᱡᱤᱭᱟᱹᱣ ᱢᱟ᱾ ᱛᱚ ᱴᱷᱤᱠ ᱜᱮᱭᱟ ᱜᱟᱛᱮ ᱠᱚ, ᱛᱮᱦᱮᱧ ᱫᱚ ᱱᱤᱝᱠᱟ ᱜᱮ, ᱱᱤᱱᱟᱹᱜ ᱦᱟᱹᱵᱤᱡ ᱜᱮ, ᱟᱨ ᱧᱟᱯᱟᱢ ᱵᱚᱱ ᱱᱟᱯᱟᱭ ᱱᱮᱠᱥᱴ ᱵᱷᱤᱰᱤᱭᱳ ᱨᱮ ᱫᱟᱨᱟᱭ ᱠᱟᱱᱟ᱾ ᱟᱨ ᱛᱟᱺᱜᱤ ᱨᱮᱜᱮ ᱛᱟᱦᱮᱱ ᱛᱟᱵᱚᱱ ᱯᱮ, ᱴᱷᱤᱠ ᱜᱮᱭᱟ? ᱟᱪᱪᱷᱟ, ᱡᱚᱦᱟᱨ᱾ ᱱᱩᱭ ᱪᱮᱬᱮᱧ ᱟᱲᱟᱜ ᱠᱟᱫᱮᱭᱟ, ᱴᱨᱤᱴᱢᱮᱱᱴ ᱫᱚ ᱦᱩᱭᱮᱱ ᱛᱟᱭᱟ ᱟᱨ ᱱᱤᱛᱤᱧ ᱟᱲᱟᱜ ᱠᱟᱫᱮᱭᱟ᱾ ᱟᱨ ᱱᱤᱛᱚᱜ ᱦᱟᱸᱜ ᱩᱰᱟᱹᱜ ᱟᱭ ᱦᱟᱸᱜ ᱥᱮ ᱪᱤᱠᱟᱹᱜ ᱠᱟᱱᱟ ᱦᱟᱸᱜ, ᱫᱮᱠᱷᱟ ᱡᱟᱠ, ᱧᱮᱞᱮ ᱠᱟᱱ ᱜᱮᱭᱟ ᱵᱚᱱ ᱦᱟᱸᱜ, ᱩᱰᱟᱹᱜ ᱠᱟᱱᱟᱭ ᱥᱮ ᱪᱮᱫ ᱪᱤᱠᱟᱹᱭᱮᱫᱟ, ᱟᱨ ᱵᱚᱱ ᱧᱮᱞᱮ ᱜᱮᱭᱟ ᱵᱚᱱ ᱦᱟᱸᱜ᱾ ᱡᱚᱦᱟᱨ᱾